ᱛᱤᱦᱤᱧ ᱫᱚ ᱤᱝᱨᱮᱡᱤ ᱜᱨᱟᱢᱟᱨ ᱨᱮᱭᱟᱜ ᱱᱚᱣᱟ ᱤᱱᱴᱟᱨᱡᱮᱠᱥᱚᱱ ᱣᱟᱨᱰ ᱤᱫᱤ ᱠᱟᱛᱮ ᱪᱟᱨᱪᱟᱭ ᱦᱩᱭᱩᱜᱼᱟ᱾ ᱛᱚ ᱤᱱᱴᱟᱨᱡᱮᱠᱥᱚᱱ ᱢᱤᱫᱴᱟᱝ ᱣᱟᱨᱰ ᱠᱟᱱᱟ ᱥᱮ ᱟᱹᱲᱟᱹ ᱠᱟᱱᱟ᱾ ᱛᱚ ᱤᱱᱴᱟᱨᱡᱮᱠᱥᱚᱱ ᱛᱮᱫᱚ ᱱᱚᱣᱟ ᱜᱮ ᱵᱩᱡᱷᱟᱹᱜᱼᱟ ᱡᱮ ᱦᱩᱪᱩᱠ ᱥᱮ ᱦᱟᱦᱟᱲᱟᱜ ᱥᱮ ᱟᱪᱚᱠ, ᱱᱚᱝᱠᱟᱱᱟᱜ ᱠᱟᱛᱷᱟ ᱵᱩᱡᱷᱟᱹᱜᱼᱟ ᱥᱮ ᱫᱩᱠ ᱨᱮᱭᱟᱜ ᱠᱟᱛᱷᱟ ᱠᱚᱦᱚᱸ ᱟᱹᱭᱠᱟᱹᱜᱼᱟ᱾ ᱛᱚ ᱱᱚᱰᱮ ᱱᱚᱣᱟ ᱤᱱᱴᱟᱨᱡᱮᱠᱥᱚᱱ ᱨᱮᱭᱟᱜ ᱠᱤᱪᱷᱤᱜᱟᱱ ᱮᱠᱡᱟᱢᱯᱮᱞ ᱣᱟᱨᱰ ᱠᱚ ᱚᱞ ᱦᱩᱭ ᱠᱟᱱᱟ᱾ ᱮᱠᱡᱟᱢᱯᱮᱞ ᱥᱮ ᱚᱱᱟ ᱣᱟᱨᱰ ᱠᱚ ᱢᱮᱱ ᱜᱟᱱᱚᱜᱼᱟ, ᱠᱤᱪᱷᱤᱜᱟᱱ ᱮᱢ, ᱢᱟᱱᱮ ᱱᱚᱰᱮ ᱚᱞ ᱦᱩᱭ ᱠᱟᱱᱟ᱾ ᱡᱮᱞᱮᱠᱟ ᱱᱚᱰᱮ ᱮᱞᱟᱥ, ᱯᱷᱟᱭ, ᱯᱩᱦ ᱯᱩᱦ᱾ ᱟᱫᱚ ᱱᱚᱣᱟ ᱨᱮᱭᱟᱜ ᱡᱟᱦᱟᱸ ᱢᱮᱱᱮᱫ ᱛᱮᱫ ᱠᱚ ᱱᱚᱝᱠᱟ ᱥᱟᱱᱛᱟᱲᱤ ᱛᱮᱫᱚ ᱢᱮᱱᱟᱜᱼᱟ ᱡᱮ ᱮᱞᱟᱥ ᱨᱮᱭᱟᱜ ᱢᱮᱱᱮᱫ ᱫᱚ ᱦᱟᱭ ᱨᱮ ᱵᱟᱝᱠᱷᱟᱱ ᱚᱦᱟᱭ ᱵᱟᱪᱷᱟ᱾ ᱯᱷᱟᱭ ᱨᱮᱭᱟᱜ ᱥᱟᱱᱛᱟᱲᱤ ᱢᱮᱱᱮᱫ ᱫᱚ ᱫᱷᱤᱛᱠᱟᱹᱨ᱾ ᱯᱩᱦ ᱯᱩᱦ ᱨᱮᱭᱟᱜ ᱥᱟᱱᱛᱟᱲᱤ ᱢᱮᱱᱮᱫ ᱫᱷᱟᱹᱴ᱾ ᱵᱨᱟᱵᱷᱳ ᱨᱮᱭᱟᱜ ᱥᱟᱱᱛᱟᱲᱤ ᱢᱮᱱᱮᱫ ᱫᱚ ᱦᱩᱭᱩᱜ ᱠᱟᱱᱟ ᱩᱫᱽᱜᱟᱹᱣ ᱟᱨ ᱵᱟᱝᱠᱷᱟᱱ ᱥᱟᱨᱦᱟᱣ, ᱱᱚᱣᱟ ᱦᱩᱭᱩᱜ ᱠᱟᱱᱟ᱾ ᱦᱩᱨᱨᱮ, ᱟᱵᱚ ᱡᱟᱦᱟᱱᱟᱜ ᱨᱮᱵᱚᱱ ᱡᱤᱛᱠᱟᱹᱨ ᱞᱮᱱᱠᱷᱟᱱ ᱱᱚᱣᱟ ᱨᱟᱹᱥᱠᱟᱹ ᱛᱮ ᱱᱚᱣᱟ ᱤᱝᱨᱮᱡᱤ ᱣᱟᱨᱰ ᱥᱮ ᱟᱹᱲᱟᱹ ᱫᱚᱵᱚᱱ ᱵᱮᱣᱦᱟᱨ ᱜᱮᱭᱟ᱾ ᱱᱚᱣᱟ ᱫᱚ ᱠᱷᱮᱞᱳᱰ ᱠᱚᱨᱮ ᱵᱟᱝ ᱡᱟᱦᱟᱱᱟᱜ ᱦᱮᱯᱨᱟᱣ ᱠᱚᱨᱮ ᱵᱚᱱ ᱡᱤᱛᱠᱟᱹᱨ ᱞᱮᱱᱠᱷᱟᱱ ᱚᱱᱟ ᱫᱚᱵᱚᱱ ᱵᱮᱣᱦᱟᱨ ᱜᱮᱭᱟ᱾ ᱱᱚᱣᱟ ᱫᱚ ᱦᱩᱨᱨᱮ, ᱡᱟᱦᱟᱸ ᱤᱝᱨᱮᱡᱤ ᱣᱟᱨᱰ, ᱱᱚᱣᱟ ᱫᱚᱵᱚᱱ ᱵᱟᱰᱟᱭ ᱜᱮᱭᱟ᱾ ᱟᱫᱚ ᱚᱱᱟ ᱨᱮᱭᱟᱜ ᱥᱟᱱᱛᱟᱲᱤ ᱢᱮᱱᱮᱫ ᱫᱚ ᱱᱚᱝᱠᱟ, ᱨᱟᱹᱥᱠᱟᱹ ᱜᱮ ᱥᱮ ᱨᱟᱹᱥᱠᱟᱹ ᱵᱚᱱ ᱢᱮᱱ ᱫᱟᱲᱮᱭᱟᱜᱼᱟ᱾ ᱚᱱᱟ ᱛᱟᱭᱚᱢ ᱱᱚᱰᱮ ᱢᱮᱱᱟᱜᱼᱟ ᱦᱩᱥ, ᱢᱮᱱᱮᱫ ᱛᱷᱤᱨᱚᱜ᱾ ᱳᱦ, ᱳᱦ ᱫᱚ ᱟᱵᱚ ᱥᱟᱱᱛᱟᱲᱤ ᱛᱮᱦᱚᱸ ᱫᱩᱠ ᱵᱚᱱ ᱟᱹᱭᱠᱟᱹᱣ ᱞᱮᱠᱷᱟᱱ ᱫᱚ ᱳᱦ ᱠᱟᱛᱷᱟ ᱫᱚᱵᱚᱱ ᱵᱮᱣᱦᱟᱨ ᱜᱮᱭᱟ᱾ ᱦᱮᱞᱳ, ᱦᱮᱞᱳ ᱨᱮᱫᱚ ᱪᱮᱫ? ᱪᱮᱞᱮ ᱦᱳ ᱥᱮ ᱪᱮᱞᱮ ᱯᱮᱲᱟ ᱥᱮ ᱯᱮᱲᱟ ᱢᱟᱹᱭ, ᱯᱮᱲᱟ ᱫᱟᱫᱟ, ᱯᱮᱲᱟ ᱵᱚᱭᱦᱟ, ᱱᱚᱣᱟ ᱠᱚ ᱟᱹᱲᱟᱹ ᱥᱮ ᱣᱟᱨᱰ ᱵᱚᱱ ᱵᱮᱵᱚᱦᱟᱨᱟ᱾ ᱟᱨ ᱱᱚᱰᱮ ᱢᱮᱱᱟᱜᱼᱟ ᱪᱮᱫ? ᱥᱮᱢ ᱚᱱ ᱤᱭᱩ᱾ ᱛᱚ ᱱᱚᱜᱼᱚ ᱱᱚᱰᱮ ᱠᱟᱹᱴᱤᱡ ᱫᱤᱥᱟᱹ ᱫᱚᱦᱚ ᱞᱟᱹᱠᱛᱤ ᱠᱟᱱᱟ ᱡᱮ ᱱᱚᱰᱮ ᱡᱟᱦᱟᱸ ᱱᱚᱰᱮ ᱯᱮᱭᱟ ᱣᱟᱨᱰ ᱢᱮᱱᱟᱜᱼᱟ, ᱱᱚᱣᱟ ᱫᱚᱠᱚ ᱢᱮᱛᱟᱜ ᱠᱟᱱᱟ ᱤᱝᱨᱮᱡᱤ ᱛᱮᱫᱚ ᱪᱮᱫ? ᱯᱷᱨᱮᱡᱽ, ᱯᱷᱨᱮᱡᱽ, ᱱᱚᱰᱮ ᱦᱤᱲᱤᱡ ᱮᱱᱟ᱾ ᱱᱚᱣᱟ ᱫᱚ ᱱᱚᱝᱠᱟ ᱜᱟᱵᱟᱱ ᱥᱮ ᱵᱟᱱᱟᱱ ᱫᱚ ᱵᱟᱝ ᱦᱩᱭᱩᱜᱼᱟ, ᱵᱟᱱᱟᱱ ᱫᱚ ᱱᱚᱝᱠᱟ ᱦᱩᱭᱩᱜᱼᱟ, PHRASE, ᱯᱷᱨᱮᱡᱽ᱾ ᱱᱚᱜᱼᱚ ᱱᱚᱣᱟ ᱯᱷᱨᱮᱡᱽ ᱢᱮᱱᱮᱫ ᱢᱤᱫᱴᱟᱝ ᱠᱷᱚᱱ ᱰᱷᱮᱨ ᱥᱮ ᱵᱟᱨᱭᱟ ᱯᱮᱭᱟ ᱟᱹᱲᱟᱹ ᱥᱮ ᱣᱟᱨᱰ ᱟᱛᱮᱫ ᱡᱟᱦᱟᱸ ᱢᱤᱫᱴᱟᱝ ᱢᱮᱱᱮᱫ ᱵᱩᱡᱷᱟᱹᱜᱼᱟ, ᱡᱟᱦᱟᱸ ᱢᱮᱱᱮᱫ ᱫᱚ ᱤᱱᱴᱟᱨᱡᱮᱠᱥᱚᱱ ᱣᱟᱨᱰ ᱢᱮᱱᱛᱮ ᱵᱩᱡᱷᱟᱹᱜᱼᱟ ᱥᱮ ᱵᱮᱣᱦᱟᱨᱚᱜᱼᱟ, ᱚᱱᱟᱜᱮ ᱱᱚᱰᱮ ᱱᱚᱣᱟ ᱯᱷᱨᱮᱡᱽ ᱫᱚᱠᱚ ᱢᱮᱛᱟᱜ ᱠᱟᱱᱟ᱾ ᱛᱚ ᱱᱚᱰᱮ ᱚᱱᱟ ᱞᱮᱠᱟᱛᱮ ᱱᱚᱰᱮ ᱯᱷᱨᱮᱡᱽ ᱞᱮᱠᱟᱛᱮ ᱵᱟᱨᱭᱟ ᱜᱮ ᱚᱞ ᱦᱩᱭ ᱠᱟᱱᱟ᱾ ᱟᱨ ᱢᱤᱫᱴᱟᱝ ᱫᱚ ᱪᱮᱫ? ᱰᱤᱭᱟᱨ ᱢᱤ, ᱢᱮᱱᱮᱫ ᱞᱟᱹᱭᱟᱢ ᱪᱮᱫ? ᱱᱚᱣᱟ ᱦᱚᱸ ᱱᱚᱣᱟ ᱯᱷᱨᱮᱡᱽ ᱞᱮᱠᱟ ᱛᱮᱜᱮ ᱢᱮᱱᱟᱜᱼᱟ, ᱢᱮᱱᱫᱚ ᱱᱚᱰᱮ ᱵᱟᱨᱭᱟ ᱣᱟᱨᱰ ᱢᱮᱱᱟᱜᱼᱟ, ᱰᱤᱭᱟᱨ ᱟᱨ ᱢᱤ᱾ ᱛᱚ ᱱᱚᱜᱼᱚ ᱱᱚᱝᱠᱟ ᱱᱚᱣᱟ ᱮᱠᱡᱟᱢᱯᱮᱞ ᱥᱮ ᱫᱟᱹᱭᱠᱟᱹ ᱞᱮᱠᱟᱛᱮ ᱠᱤᱪᱷᱤ ᱜᱟᱱ ᱱᱚᱰᱮ ᱣᱟᱨᱰ ᱥᱮ ᱟᱹᱲᱟᱹ ᱠᱚ ᱚᱞ ᱦᱩᱭ ᱠᱟᱱᱟ᱾ ᱱᱚᱝᱠᱟ ᱟᱨᱦᱚᱸ ᱟᱭᱢᱟ ᱟᱹᱲᱟᱹ ᱠᱚ ᱢᱮᱱᱟᱜ ᱜᱮᱭᱟ᱾ ᱛᱚ ᱚᱱᱟ ᱫᱚ ᱯᱟᱲᱦᱟᱣ ᱯᱟᱲᱦᱟᱣ ᱛᱮᱜᱮ ᱥᱮ ᱚᱞᱚᱜ ᱚᱞᱚᱜ ᱛᱮᱜᱮ ᱵᱚᱱ ᱵᱩᱡᱷᱟᱹᱣ ᱧᱟᱢᱟ᱾ ᱟᱫᱚ ᱱᱚᱰᱮ ᱱᱟᱦᱟᱜ ᱱᱚᱣᱟ ᱚᱠᱟ ᱞᱮᱠᱟ ᱱᱚᱰᱮ ᱥᱮᱱᱴᱮᱱᱥ ᱨᱮ ᱵᱮᱣᱦᱟᱨᱚᱜ ᱠᱟᱱᱟ? ᱱᱚᱰᱮ ᱵᱮᱣᱦᱟᱨᱚᱜ ᱠᱟᱱᱟ ᱱᱚᱣᱟ, "Hurray, we have won." ᱱᱚᱰᱮ ᱦᱩᱨᱨᱮ ᱠᱟᱛᱷᱟ ᱢᱮᱱ ᱦᱩᱭᱱᱟ ᱨᱟᱹᱥᱠᱟᱹ ᱥᱮ ᱨᱟᱹᱥᱠᱟᱹ ᱜᱮ᱾ ᱟᱫᱚ ᱱᱚᱜᱼᱚ ᱱᱚᱰᱮ ᱪᱮᱫ ᱞᱮᱠᱟ ᱦᱩᱨᱨᱮ, ᱪᱮᱫ ᱨᱟᱹᱥᱠᱟᱹ ᱱᱚᱰᱮ ᱢᱮᱱ ᱦᱩᱭᱱᱟ, ᱪᱮᱫ ᱨᱟᱹᱥᱠᱟᱹ? ᱪᱮᱫᱟᱜ ᱚᱱᱟ ᱨᱟᱹᱥᱠᱟᱹ ᱫᱚ? ᱟᱞᱮ ᱞᱮ ᱡᱤᱛᱠᱟᱹᱨ ᱟᱠᱟᱱᱟ᱾ ᱱᱚᱜᱼᱚ ᱱᱚᱰᱮ ᱡᱟᱦᱟᱸ ᱫᱚ ᱡᱤᱛᱠᱟᱹᱨ, ᱚᱱ, ᱢᱟᱱᱮ we have. ᱟᱫᱚ ᱢᱮᱱ ᱦᱩᱭ ᱠᱟᱱᱟ ᱱᱚᱰᱮ ᱢᱤᱢᱤᱫᱴᱟᱝ ᱣᱟᱨᱰ ᱨᱮᱭᱟᱜ ᱥᱟᱱᱛᱟᱲᱤ ᱣᱟᱨᱰ ᱢᱤᱱᱤᱝ ᱥᱮ ᱢᱮᱱᱮᱛ ᱫᱚ ᱱᱚᱝᱠᱟ ᱢᱤᱢᱤᱫᱴᱟᱝ ᱞᱮᱠᱟ ᱛᱮᱫᱚ ᱵᱟᱝ ᱢᱤᱫᱚᱜᱼᱟ ᱥᱮ ᱵᱟᱝ ᱢᱤᱞᱟᱹᱜᱼᱟ᱾ ᱪᱮᱫᱟᱜ ᱥᱮ ᱱᱚᱰᱮ ᱫᱚ ᱥᱮᱱᱴᱮᱱᱥ ᱥᱮ ᱟᱹᱭᱟᱹᱛ ᱞᱮᱠᱟᱛᱮ ᱚᱞᱚᱜᱚᱜᱼᱟ, ᱚᱸᱰᱮ ᱫᱚ ᱢᱤᱫ ᱵᱟᱨ ᱟᱹᱲᱟᱹ ᱥᱮ ᱣᱟᱨᱰ ᱠᱚᱫᱚ ᱟᱨᱦᱚᱸ ᱚᱱᱟᱨᱮ ᱛᱚᱸᱜᱮᱜᱼᱟ ᱥᱮ ᱞᱟᱜᱟᱛᱚᱜᱼᱟ, ᱛᱚᱵᱮ ᱟᱱᱟᱝ ᱚᱱᱟ ᱟᱹᱭᱟᱹᱛ ᱫᱚ ᱯᱩᱨᱟᱹᱜᱼᱟ ᱥᱮ ᱥᱮᱱᱴᱮᱱᱥ ᱫᱚ ᱯᱩᱨᱟᱹᱜᱼᱟ᱾ ᱚᱱᱟ ᱞᱮᱠᱟᱛᱮ ᱱᱚᱰᱮ ᱫᱚ ᱢᱤᱢᱤᱫᱴᱟᱝ ᱣᱟᱨᱰ ᱨᱮᱭᱟᱜ ᱢᱮᱱᱮᱛ ᱞᱮᱠᱟ ᱛᱮᱫᱚ ᱵᱟᱝ ᱞᱟᱹᱭ ᱜᱟᱱᱚᱜᱼᱟ᱾ ᱛᱚ ᱡᱟᱭᱦᱳᱠ, ᱱᱚᱰᱮ ᱛᱟᱦᱞᱮ ᱤᱱᱴᱟᱨᱡᱮᱠᱥᱚᱱ ᱡᱟᱦᱟᱸ ᱣᱟᱨᱰ, ᱚᱱᱟ ᱫᱚ ᱚᱠᱟᱴᱟᱜ ᱠᱟᱱᱟ? ᱱᱚᱰᱮ ᱫᱚ ᱧᱮᱞᱚᱜ ᱠᱟᱱᱟ ᱱᱚᱣᱟ ᱦᱩᱨᱨᱮ᱾ ᱦᱩᱨᱨᱮ ᱣᱟᱨᱰ ᱫᱚ ᱦᱩᱭᱩᱜ ᱠᱟᱱᱟ ᱤᱱᱴᱟᱨᱡᱮᱠᱥᱚᱱ ᱣᱟᱨᱰ᱾ ᱪᱮᱫᱟᱜ ᱥᱮ ᱱᱚᱰᱮ ᱢᱤᱫᱴᱟᱝ ᱨᱟᱹᱥᱠᱟᱹ ᱨᱮᱭᱟᱜ ᱠᱟᱛᱷᱟᱭ ᱯᱷᱩᱴᱮᱞ ᱦᱚᱪᱚᱭᱮᱫᱟ᱾ ᱚᱱᱠᱟᱜᱮ 2 ᱱᱚᱢᱵᱚᱨ ᱨᱮ ᱢᱮᱱᱟᱜᱼᱟ ᱪᱮᱫ? "Bravo, bravo, you have acted courageously, courageously." ᱛᱚ ᱱᱚᱜᱼᱚ ᱱᱚᱣᱟ ᱨᱮᱭᱟᱜ ᱡᱟᱦᱟᱸ ᱢᱮᱱᱮᱛ, ᱱᱚᱣᱟ ᱫᱚ ᱦᱩᱭᱩᱜ ᱠᱟᱱᱟ ᱥᱟᱭ ᱥᱟᱭ ᱥᱟᱨᱦᱟᱣ, ᱵᱤᱨ ᱵᱟᱱᱴᱟ ᱞᱮᱠᱟᱢ ᱠᱟᱹᱢᱤ ᱟᱠᱟᱫᱟ᱾ ᱟᱫᱚ ᱱᱚᱜᱼᱚ ᱱᱚᱰᱮ ᱡᱟᱦᱟᱸ "you have acted courageously" ᱢᱮᱱᱮᱫ, ᱱᱚᱰᱮ ᱡᱟᱦᱟᱸ ᱵᱨᱟᱵᱷᱳ ᱛᱮ ᱱᱚᱜᱼᱚ ᱱᱚᱣᱟ ᱡᱟᱦᱟᱸ ᱤᱱᱴᱟᱨᱡᱮᱠᱥᱚᱱ ᱣᱟᱨᱰ ᱠᱟᱱᱟ, ᱢᱮᱱᱮᱫ ᱱᱚᱣᱟ ᱤᱱᱴᱟᱨᱡᱮᱠᱥᱚᱱ ᱣᱟᱨᱰ ᱛᱮ ᱪᱮᱫ ᱮ ᱵᱩᱡᱷᱟᱹᱣ ᱦᱚᱪᱚᱭᱮᱫᱟ ᱡᱮ ᱱᱚᱰᱮ ᱟᱢ ᱪᱮᱫᱟᱜ ᱥᱟᱨᱦᱟᱣ ᱦᱩᱭᱩᱜ ᱠᱟᱱᱟ? ᱱᱚᱰᱮ ᱫᱚ ᱟᱢ ᱫᱚ ᱵᱤᱨ ᱵᱟᱱᱴᱟ ᱞᱮᱠᱟᱢ ᱠᱟᱹᱢᱤ ᱠᱟᱫᱟ᱾ ᱟᱫᱚ ᱱᱚᱜᱼᱚ ᱱᱚᱰᱮ ᱡᱟᱦᱟᱸ ᱤᱭᱩ ᱵᱚᱫᱚᱞ ᱛᱮ ᱱᱚᱰᱮ ᱟᱢ ᱥᱮ ᱩᱱᱤ ᱠᱟᱛᱷᱟ ᱫᱚ ᱱᱚᱰᱮ ᱵᱟᱝ ᱵᱮᱣᱦᱟᱨᱚᱜ ᱠᱟᱱᱟ᱾ ᱢᱮᱱᱮᱫ ᱪᱮᱫᱟᱜ ᱱᱚᱰᱮ ᱱᱚᱜᱼᱚᱭ ᱞᱮᱠᱟᱢ ᱛᱮ ᱱᱚᱣᱟ ᱤᱭᱩ ᱠᱟᱛᱷᱟ ᱱᱚᱰᱮ ᱢᱮᱱᱟᱜᱼᱟ᱾ ᱟᱨ ᱱᱚᱣᱟ ᱞᱟᱦᱟ ᱜᱮ ᱢᱮᱱ ᱦᱩᱭᱱᱟ ᱡᱮ ᱱᱚᱰᱮ ᱢᱤᱢᱤᱫᱴᱟᱝ ᱣᱟᱨᱰ ᱨᱮᱭᱟᱜ ᱥᱟᱱᱛᱟᱲᱤ ᱢᱮᱱᱮᱫ ᱫᱚ ᱵᱟᱝ ᱢᱤᱞᱟᱹᱜᱼᱟ ᱥᱮ ᱵᱟᱝ ᱢᱤᱫᱚᱜᱼᱟ, ᱠᱟᱨᱚᱱ ᱱᱚᱰᱮ ᱫᱚ ᱥᱮᱱᱴᱮᱱᱥ ᱠᱟᱱᱟ᱾ ᱥᱮᱱᱴᱮᱱᱥ ᱨᱮ ᱢᱤᱫ ᱵᱟᱨ ᱡᱟᱦᱟᱸ ᱣᱟᱨᱰ ᱠᱚ ᱵᱟᱹᱭᱥᱟᱹᱣ ᱛᱮᱜᱮ ᱞᱟᱜᱟᱜᱼᱟ, ᱵᱟᱝ ᱵᱟᱹᱭᱥᱟᱹᱣ ᱞᱮᱠᱷᱟᱱ ᱥᱮ ᱵᱟᱝ ᱞᱟᱜᱟᱛ ᱞᱮᱠᱷᱟᱱ ᱚᱸᱰᱮ ᱫᱚ ᱥᱮᱱᱴᱮᱱᱥ ᱵᱟᱝ ᱯᱩᱨᱟᱹᱜᱼᱟ, ᱵᱟᱝ ᱯᱩᱥᱴᱟᱹᱜᱼᱟ᱾ ᱚᱱᱟ ᱞᱮᱠᱟᱛᱮ ᱢᱟᱱᱮ ᱢᱤᱫ ᱵᱟᱨ ᱟᱹᱲᱟᱹ ᱥᱮ ᱣᱟᱨᱰ ᱠᱚᱫᱚ ᱱᱚᱣᱟ ᱨᱮ ᱞᱟᱜᱟᱛ ᱜᱮ ᱦᱩᱭᱩᱜᱼᱟ᱾ ᱛᱚ ᱱᱚᱰᱮ ᱵᱩᱡᱽ ᱠᱮᱫᱟ ᱯᱮ, ᱱᱚᱣᱟ ᱵᱨᱟᱵᱷᱳ ᱫᱚ ᱦᱩᱭᱩᱜ ᱠᱟᱱᱟ ᱤᱱᱴᱟᱨᱡᱮᱠᱥᱚᱱ ᱣᱟᱨᱰ᱾ ᱛᱚ ᱚᱱᱠᱟ ᱜᱮ 3 ᱱᱚᱢᱵᱚᱨ ᱨᱮ ᱢᱮᱱᱟᱜᱼᱟ ᱪᱮᱫ? Oh, what a fine view, ᱢᱮᱱᱮ ᱳᱦ, ᱪᱮᱫ ᱪᱮᱦᱨᱟ ᱧᱮᱞᱚᱜ ᱠᱟᱱᱟ᱾ ᱛᱚ ᱱᱚᱜᱼᱚᱭ ᱡᱮ ᱳᱦ, ᱱᱚᱰᱮ ᱢᱤᱫᱴᱟᱝ ᱠᱟᱹᱴᱤᱡ ᱦᱟᱦᱟᱲᱟᱜ ᱞᱮᱠᱟᱱ ᱧᱚᱜ ᱦᱚᱸ ᱟᱹᱭᱠᱟᱹᱜ ᱠᱟᱱᱟ, ᱦᱟᱦᱟᱲᱟᱜ᱾ ᱛᱚ ᱚᱱᱟ ᱞᱮᱠᱟᱛᱮ ᱱᱚᱜᱼᱚ ᱱᱚᱣᱟ ᱡᱟᱦᱟᱸ ᱳᱦ, ᱱᱚᱜᱼᱚ ᱱᱚᱣᱟ ᱳᱦ ᱜᱮ ᱦᱩᱭᱱᱟ ᱤᱱᱴᱟᱨᱡᱮᱠᱥᱚᱱ ᱣᱟᱨᱰ ᱫᱚ᱾ ᱟᱨ ᱡᱟᱦᱟᱸ ᱱᱚᱰᱮ 4 ᱱᱚᱢᱵᱚᱨ ᱨᱮ ᱢᱮᱱᱟᱜᱼᱟ, ᱡᱟᱦᱟᱸ ᱢᱮᱱ ᱦᱩᱭᱱᱟ ᱱᱚᱰᱮ ᱥᱮᱢ ᱚᱱ ᱤᱭᱩ, ᱱᱚᱜᱼᱚᱭ ᱡᱮ ᱯᱮᱭᱟ ᱣᱟᱨᱰ ᱛᱮ ᱢᱤᱫᱴᱟᱝ ᱠᱟᱛᱷᱟᱭ ᱵᱩᱡᱷᱟᱹᱣ ᱦᱚᱪᱚᱭᱮᱫᱟ᱾ ᱪᱮᱫ ᱞᱮᱠᱟ? ᱱᱚᱰᱮ ᱞᱟᱹᱭᱫᱟ ᱞᱟᱡᱟᱣ ᱯᱟᱲᱟᱣ ᱠᱟᱛᱷᱟ, ᱞᱟᱡᱟᱣ ᱯᱟᱲᱟᱣ ᱠᱟᱛᱷᱟ᱾ ᱱᱚᱣᱟ ᱯᱮᱭᱟ ᱛᱮ ᱱᱚᱜᱼᱚ ᱱᱚᱣᱟ ᱢᱤᱫᱴᱟᱝ ᱢᱮᱱᱮᱫ ᱮ ᱵᱩᱡᱷᱟᱹᱣ ᱦᱚᱪᱚᱭᱮᱫᱟ᱾ ᱚᱱᱟ ᱞᱮᱠᱟᱛᱮ ᱱᱚᱣᱟ ᱫᱚ ᱪᱮᱫ ᱢᱮᱱ ᱦᱩᱭᱱᱟ? ᱱᱚᱰᱮ ᱢᱮᱱ ᱦᱩᱭᱱᱟ ᱱᱚᱣᱟ ᱫᱚ ᱯᱷᱨᱮᱡᱽ ᱠᱚ ᱢᱮᱛᱟᱜ ᱠᱟᱱᱟ, ᱯᱷᱨᱮᱡᱽ᱾ ᱤᱝᱨᱮᱡᱤ ᱛᱮᱫᱚ ᱯᱷᱨᱮᱡᱽ ᱠᱚ ᱢᱮᱛᱟᱜ ᱠᱟᱱᱟ᱾ ᱱᱚᱣᱟ ᱯᱷᱨᱮᱡᱽ ᱛᱮ ᱢᱤᱫᱴᱟᱝ ᱢᱮᱱᱮᱫ ᱮ ᱵᱩᱡᱷᱟᱹᱣ ᱦᱚᱪᱚᱭᱮᱫᱟ, ᱡᱮ ᱞᱟᱹᱭᱫᱟ ᱞᱟᱡᱟᱣ ᱯᱟᱲᱟᱣ ᱠᱟᱛᱷᱟ, ᱱᱚᱝᱠᱟᱱ ᱮᱲᱮ ᱠᱟᱛᱷᱟ ᱞᱟᱹᱭ ᱫᱚ ᱟᱢᱟᱜ ᱴᱷᱤᱠ ᱵᱟᱝ ᱦᱩᱭ ᱟᱠᱟᱱᱟ᱾ ᱚᱱᱟᱜᱮ ᱱᱚᱰᱮ ᱡᱮ ᱤᱝᱨᱮᱡᱤ ᱛᱮ ᱡᱟᱦᱟᱸ ᱱᱚᱰᱮ ᱥᱮᱱᱴᱮᱱᱥ ᱚᱞ ᱦᱩᱭ ᱠᱟᱱᱟ, "Shame on you, you should not have lied like this." ᱢᱮᱱᱮᱫ, ᱱᱚᱝᱠᱟᱱ ᱮᱲᱮ ᱠᱟᱛᱷᱟ ᱞᱟᱹᱭ ᱫᱚ ᱟᱢᱟᱜ ᱴᱷᱤᱠ ᱵᱟᱝ ᱦᱩᱭ ᱟᱠᱟᱱᱟ᱾ ᱟᱫᱚ ᱱᱚᱰᱮ ᱚᱱᱮ ᱢᱮᱱ ᱦᱩᱭᱱᱟ ᱱᱚᱣᱟ ᱞᱟᱦᱟ ᱨᱮᱜᱮ ᱡᱮ ᱢᱤᱢᱤᱫᱴᱟᱝ ᱣᱟᱨᱰ ᱨᱮᱭᱟᱜ ᱢᱮᱱᱮᱛ ᱫᱚ ᱱᱚᱰᱮ ᱢᱤᱞᱟᱹᱣ ᱫᱚ ᱵᱟᱝ ᱜᱟᱱᱚᱜᱼᱟ ᱥᱮ ᱵᱟᱝ ᱦᱩᱭ ᱦᱚᱪᱚ ᱜᱟᱱᱚᱜᱼᱟ, ᱠᱟᱨᱚᱱ ᱤᱝᱨᱮᱡᱤ ᱛᱮᱦᱚᱸ ᱢᱤᱫ ᱵᱟᱨ ᱣᱟᱨᱰ ᱫᱚ ᱥᱮᱱᱴᱮᱱᱥ ᱨᱮ ᱞᱟᱜᱟᱛ ᱜᱮ ᱦᱩᱭᱩᱜᱼᱟ, ᱵᱟᱝᱠᱷᱟᱱ ᱥᱮᱱᱴᱮᱱᱥ ᱵᱟᱝ ᱯᱩᱨᱟᱹᱜᱼᱟ᱾ ᱚᱱᱠᱟᱜᱮ ᱥᱟᱱᱛᱟᱲᱤ ᱨᱮᱦᱚᱸ ᱢᱤᱫ ᱵᱟᱨ ᱟᱹᱲᱟᱹ ᱠᱚᱫᱚ ᱢᱮᱥᱟᱭ ᱜᱮ ᱦᱩᱭᱩᱜᱼᱟ ᱥᱮ ᱞᱟᱜᱟᱛ ᱜᱮ ᱦᱩᱭᱩᱜᱼᱟ, ᱵᱟᱝᱠᱷᱟᱱ ᱟᱹᱭᱟᱹᱛ ᱫᱚ ᱵᱟᱝ ᱯᱩᱨᱟᱹᱜᱼᱟ ᱥᱮ ᱵᱟᱝ ᱯᱩᱥᱴᱟᱹᱜᱼᱟ᱾ ᱱᱚᱣᱟ ᱜᱮ ᱦᱩᱭᱩᱜ ᱠᱟᱱᱟ ᱠᱟᱛᱷᱟ᱾ ᱟᱫᱚ ᱱᱚᱰᱮ ᱫᱤᱥᱟᱹ ᱫᱚᱦᱚ ᱫᱚᱨᱠᱟᱨ ᱥᱮ ᱞᱟᱹᱠᱛᱤ ᱠᱟᱱᱟ, ᱤᱱᱴᱟᱨᱡᱮᱠᱥᱚᱱ ᱣᱟᱨᱰ ᱠᱚᱫᱚ ᱥᱮᱱᱴᱮᱱᱥ ᱨᱮᱭᱟᱜ, ᱢᱮᱱᱮᱫ ᱟᱹᱭᱟᱹᱛ ᱨᱮᱭᱟᱜ ᱞᱟᱦᱟ ᱨᱮᱜᱮ ᱵᱮᱣᱦᱟᱨᱚᱜᱼᱟ ᱥᱮ ᱵᱟᱹᱭᱥᱟᱹᱜᱼᱟ᱾ ᱟᱨ ᱱᱚᱣᱟ ᱨᱮᱭᱟᱜ ᱡᱟᱦᱟᱸ ᱨᱚᱱᱚᱲ ᱞᱮᱠᱟᱛᱮ ᱥᱮ ᱜᱨᱟᱢᱟᱴᱤᱠᱮᱞ ᱞᱮᱠᱟᱛᱮ ᱫᱚ ᱱᱚᱣᱟ ᱥᱮᱱᱴᱮᱱᱥ ᱥᱚᱸᱜᱮ ᱫᱚ ᱠᱳᱱᱳ ᱨᱤᱞᱮᱴᱮᱰ ᱵᱟᱝ ᱛᱟᱦᱮᱱᱟ ᱥᱮ ᱨᱤᱞᱮᱥᱚᱱ ᱵᱟᱝ ᱛᱟᱦᱮᱱᱟ ᱥᱮ ᱥᱟᱹᱜᱟᱹᱭ ᱵᱟᱝ ᱛᱟᱦᱮᱱᱟ᱾ ᱱᱚᱣᱟ ᱜᱮ ᱫᱤᱥᱟᱹ ᱫᱚᱦᱚ ᱠᱟᱜ ᱞᱟᱹᱠᱛᱤ ᱠᱟᱱᱟ ᱥᱮ ᱫᱤᱥᱟᱹ ᱫᱚᱦᱚ ᱡᱚᱛᱷᱟᱛᱟ ᱱᱚᱣᱟ ᱜᱮ᱾ ᱛᱚ ᱱᱚᱣᱟ ᱠᱚ ᱡᱟᱦᱟᱸ ᱱᱚᱰᱮ ᱪᱟᱨᱪᱟ ᱦᱩᱭᱱᱟ, ᱱᱚᱣᱟ ᱠᱚᱫᱚ ᱵᱩᱡᱷᱟᱹᱣ ᱠᱮᱫ ᱜᱮᱭᱟ ᱯᱮ ᱟᱨ ᱱᱚᱣᱟ ᱠᱚᱯᱮ ᱟᱸᱜᱚᱪ ᱠᱮᱫ ᱜᱮᱭᱟ᱾ ᱢᱟ ᱛᱚᱵᱮ ᱟᱯᱮᱭᱟᱜ ᱵᱟᱰᱟᱭ ᱡᱚᱝ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ ᱟᱨ ᱟᱯᱮᱭᱟᱜ ᱫᱤᱥ ᱦᱩᱫᱤᱥ ᱠᱟᱛᱷᱟ ᱠᱚ ᱚᱱᱟ ᱦᱚᱸ ᱠᱚᱢᱮᱱᱴ ᱵᱚᱠᱥ ᱨᱮ ᱠᱚᱢᱮᱱᱴ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾